ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱵᱟᱵᱩᱞᱟᱞ ᱢᱩᱨᱢᱩ ᱟᱹᱫᱤᱵᱟᱹᱥᱤᱭᱟᱜ ᱡᱤᱭᱚᱱ ᱪᱚᱨᱤᱛ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱵᱟᱵᱩᱞᱟᱞ ᱢᱩᱨᱢᱩ ᱟᱹᱫᱤᱵᱟᱹᱥᱤᱭᱟᱜ ᱡᱤᱭᱚᱱ ᱪᱚᱨᱤᱛ ᱠᱷᱟᱴᱚ ᱢᱟᱪᱷᱟᱛᱮ ᱚᱞ ᱢᱮ᱾ ᱛᱮᱞᱟ, ᱵᱟᱵᱩᱞᱟᱞ ᱢᱩᱨᱢᱩ ᱟᱹᱫᱤᱵᱟᱹᱥᱤᱭᱟᱜ ᱡᱟᱱᱟᱢ ᱫᱚ 12/1/1939 ᱢᱟᱹᱦᱤᱛ ᱨᱮ᱾ ᱟᱯᱟᱛ ᱧᱩᱛᱩᱢ ᱫᱚ ᱥᱩᱫᱚᱱ ᱢᱩᱨᱢᱩ᱾ ᱟᱡᱟᱜ ᱡᱤᱭᱚᱱ ᱵᱮᱸᱜᱮᱫᱟᱜ ᱠᱷᱟᱱ ᱵᱟᱰᱟᱭᱚᱜᱼᱟ, ᱡᱮᱢᱚᱱ ᱢᱤᱫᱴᱟᱝ ᱡᱤᱱᱤᱥ ᱦᱟᱹᱥᱤᱞ ᱞᱟᱹᱜᱤᱫ ᱱᱩᱭ ᱫᱚ ᱟᱹᱰᱤ ᱜᱟᱱ ᱜᱮᱭ ᱠᱩᱨᱩᱢᱩᱴᱩ ᱟᱠᱟᱫᱟ᱾ ᱢᱮᱴᱨᱤᱠ ᱮ ᱯᱟᱥ ᱟᱠᱟᱫᱟ ᱢᱤᱫᱴᱟᱝ ᱯᱨᱟᱭᱵᱷᱮᱴ ᱥᱴᱩᱰᱮᱱᱴ ᱞᱮᱠᱟᱛᱮ ᱡᱮᱞᱟ ᱥᱠᱩᱞ ᱫᱩᱢᱠᱟ ᱠᱷᱚᱱ 1958 ᱥᱟᱞ ᱨᱮ᱾ ᱚᱱᱟ ᱛᱟᱭᱚᱢ 1963 ᱥᱟᱞ ᱨᱮ ᱜᱳᱰᱰᱟ ᱠᱚᱞᱮᱡᱽ ᱠᱷᱚᱱ ᱵᱤᱮ ᱟᱨ ᱵᱷᱟᱜᱚᱞᱯᱩᱨ ᱵᱤᱨᱫᱟᱹᱜᱟᱲ ᱠᱷᱚᱱ ᱮᱢᱮ᱾ ᱦᱟᱭ ᱥᱠᱩᱞ ᱨᱮ ᱚᱞᱚᱜ ᱠᱷᱚᱱ ᱜᱮ ᱥᱟᱶᱦᱮᱫ ᱞᱟᱹᱜᱤᱫ ᱫᱩᱞᱟᱹᱲ ᱫᱚ ᱛᱟᱦᱮᱸᱭᱟ᱾ ᱦᱚᱲ ᱥᱚᱢᱵᱟᱫ ᱠᱷᱚᱱ ᱚᱞ ᱮᱛᱚᱦᱚᱵ ᱠᱟᱛᱮ ᱥᱟᱶᱦᱮᱫ ᱨᱮᱭᱟᱜ ᱛᱤᱱᱟᱹᱜ ᱜᱟᱱ ᱠᱷᱚᱸᱫ, ᱡᱮᱢᱚᱱ ᱚᱱᱚᱬᱦᱮ, ᱠᱷᱟᱴᱚ ᱠᱟᱹᱦᱱᱤ ᱟᱨ ᱦᱚᱲ ᱥᱟᱶᱦᱮᱫ ᱠᱚᱫᱚ ᱵᱮᱥ ᱞᱮᱠᱟᱭ ᱠᱷᱚᱸᱫᱽᱨᱚᱸᱫᱽ ᱞᱮᱫᱟ᱾ ᱥᱤᱠᱷᱱᱟᱹᱛ ᱧᱟᱢ ᱠᱟᱛᱮ ᱮᱛᱚᱦᱚᱵ ᱫᱚ ᱢᱟᱪᱮᱛ ᱞᱮᱠᱟᱛᱮ ᱪᱟᱹᱠᱨᱤ ᱡᱤᱭᱚᱱᱮ ᱮᱛᱚᱦᱚᱵ ᱞᱮᱫᱟ᱾ ᱡᱚᱱᱚᱠᱯᱩᱨ ᱢᱤᱰᱤᱞ ᱥᱠᱩᱞ ᱨᱮ ᱮᱛᱚᱦᱚᱵ ᱡᱤᱭᱚᱱ ᱫᱚ ᱛᱟᱦᱮᱸ ᱠᱟᱱᱟ᱾ ᱚᱱᱟ ᱛᱟᱭᱚᱢ Defence Accounts Department, Government of India ᱨᱮ ᱵᱷᱩᱨᱛᱤᱭᱮᱱᱟ᱾ 1986 ᱥᱟᱞ ᱨᱮ ᱜᱮᱡᱮᱴᱮᱰ ᱯᱳᱥᱴ ᱦᱟᱛᱟᱣ ᱠᱟᱛᱮ ᱦᱚᱲ ᱥᱚᱢᱵᱟᱫ ᱨᱤᱱ ᱥᱟᱯᱲᱮᱫ ᱞᱮᱠᱟᱭ ᱥᱟᱶᱛᱮ ᱯᱟᱴᱱᱟ ᱞᱮᱠᱟᱱ ᱡᱟᱭᱜᱟ ᱨᱮ ᱥᱟᱱᱛᱟᱲᱤ ᱥᱟᱦᱤᱛᱛᱚ ᱯᱚᱨᱤᱥᱚᱫᱽ ᱟᱡᱟᱜ ᱟᱹᱭᱩᱨ ᱛᱮ ᱵᱮᱨᱮᱫ ᱞᱮᱱᱛᱮ ᱚᱸᱰᱮ ᱠᱷᱚᱱ ᱞᱟᱝᱛᱤᱛᱤ ᱯᱟᱛᱷᱟᱢ ᱚᱰᱚᱠᱚᱜ ᱠᱟᱱᱟ᱾ ᱵᱟᱵᱩᱞᱟᱞ ᱢᱩᱨᱢᱩᱣᱟᱜ ᱥᱟᱶᱦᱮᱫ ᱮᱱᱮᱢ ᱞᱮᱠᱟᱛᱮ ᱡᱟᱦᱟᱸ ᱯᱚᱛᱚᱵ ᱠᱚ ᱟᱹᱰᱤ ᱛᱮᱫ ᱪᱟᱨᱪᱟ ᱨᱮ ᱦᱮᱡ ᱟᱠᱟᱱᱟ, ᱚᱱᱟ ᱠᱚᱫᱚ ᱦᱩᱭᱩᱜ ᱠᱟᱱᱟ ᱥᱟᱹᱨᱤ ᱥᱚᱦᱨᱟᱭ ᱨᱮᱫᱚ ᱡᱩᱨᱤ ᱮᱱᱮᱡ ᱜᱮᱭᱟᱨᱮ, ᱟᱠᱷᱲᱟ ᱨᱮ ᱡᱷᱟᱢ ᱡᱷᱟᱢ, ᱠᱚᱨᱚᱛᱟᱞ ᱨᱟᱣᱟᱜ ᱠᱟᱱᱟ, ᱥᱚᱨᱮᱥ ᱥᱮᱨᱮᱧ, ᱥᱟᱱᱛᱟᱲᱤ ᱚᱱᱚᱞ, ᱫᱤᱥᱚᱢ ᱵᱷᱚᱠᱛᱟ, ᱡᱷᱟᱹᱞᱤ, ᱱᱟᱦᱟᱜ ᱥᱟᱱᱛᱟᱲᱤ ᱚᱱᱚᱞ, ᱥᱟᱱᱛᱟᱲᱤ ᱚᱱᱚᱞᱤᱭᱟᱹ ᱦᱨᱤᱫᱚᱭ ᱱᱟᱨᱟᱭᱚᱱ ᱢᱚᱱᱰᱚᱞ ᱚᱫᱷᱤᱨ, ᱜᱩᱨᱩ ᱜᱚᱢᱠᱮ ᱰᱚᱠᱴᱚᱨ ᱰᱚᱢᱚᱱ ᱥᱟᱦᱩ ᱥᱚᱢᱤᱨ, ᱜᱩᱨᱩ ᱜᱚᱢᱠᱮ ᱟᱫᱤᱛᱛᱚ ᱢᱤᱛᱨᱚ ᱥᱟᱱᱛᱷᱟᱞᱤ, ᱥᱟᱱᱛᱟᱲᱤ ᱥᱟᱶᱦᱮᱫ ᱨᱮᱭᱟᱜ ᱤᱛᱤᱦᱟᱥ, ᱠᱚᱭᱚᱜ ᱦᱚᱨ, ᱥᱟᱱᱛᱟᱲᱤ ᱯᱟᱹᱨᱥᱤ ᱟᱹᱠᱤᱞ, ᱵᱷᱟᱥᱟ ᱵᱤᱜᱽᱜᱟᱱ, ᱟᱹᱛ ᱯᱟᱹᱨᱥᱤ ᱥᱟᱱᱛᱟᱲᱤ, ᱥᱟᱱᱛᱟᱲᱤ ᱵᱷᱮᱱᱛᱟ ᱠᱟᱛᱷᱟ ᱟᱨ ᱠᱟᱹᱦᱛᱩᱠ, ᱟᱹᱠᱤᱞ ᱢᱟᱨᱥᱟᱞ᱾ ᱡᱚᱛᱚ ᱯᱩᱛᱷᱤ ᱟᱡᱟᱜ ᱵᱟᱭ ᱧᱟᱢ ᱠᱟᱱᱛᱮ ᱱᱤᱛᱚᱜ ᱡᱟᱦᱟᱸ ᱯᱩᱛᱷᱤ ᱠᱚ ᱧᱟᱢᱚᱜ ᱠᱟᱱᱟ, ᱚᱱᱟ ᱠᱚᱜᱮ ᱛᱤᱱᱟᱹᱜ ᱜᱟᱱ ᱱᱚᱰᱮ ᱪᱟᱨᱪᱟᱭᱮᱱᱟ᱾ ᱠᱚᱭᱚᱜ ᱦᱚᱨ᱾ ᱠᱚᱭᱚᱜ ᱦᱚᱨ ᱫᱚ ᱵᱟᱵᱩᱞᱟᱞ ᱢᱩᱨᱢᱩ ᱟᱹᱫᱤᱵᱟᱹᱥᱤᱭᱟᱜ ᱯᱟᱹᱦᱤᱞ ᱩᱛᱟᱹᱨ ᱚᱱᱚᱬᱦᱮ ᱯᱩᱛᱷᱤ ᱠᱟᱱᱟ᱾ ᱱᱚᱣᱟ ᱫᱚ ᱵᱤᱦᱟᱨ ᱥᱚᱨᱠᱟᱨ ᱜᱚᱲᱚ ᱛᱮ ᱪᱷᱟᱯᱟ ᱥᱚᱫᱚᱨ ᱞᱮᱱᱟ᱾ ᱯᱩᱛᱷᱤ ᱨᱮᱫᱚ 30 ᱜᱚᱴᱟᱝ ᱚᱱᱚᱬᱦᱮ ᱢᱮᱱᱟᱜᱼᱟ᱾ ᱱᱚᱣᱟ ᱠᱚ ᱚᱱᱚᱬᱦᱮ ᱨᱮ ᱵᱟᱹᱵᱩᱞᱟᱞ ᱢᱩᱨᱢᱩ ᱫᱚ ᱫᱩᱞᱟᱹᱲ ᱫᱩᱯᱩᱞᱟᱹᱲ, ᱩᱭᱦᱟᱹᱨ ᱩᱯᱩᱭᱦᱟᱹᱨ, ᱫᱤᱥᱚᱢ ᱞᱟᱦᱟ ᱨᱮᱭᱟᱜ ᱡᱚᱥ ᱟᱨ ᱥᱚᱢᱟᱡᱽ ᱥᱩᱥᱟᱹᱨ ᱨᱮᱭᱟᱜ ᱢᱟᱹᱱ ᱢᱚᱛᱞᱚᱵ ᱟᱨ ᱠᱚᱵᱤᱭᱟᱜ ᱡᱤᱭᱚᱱ ᱫᱚᱨᱥᱚᱱ ᱥᱟᱶᱛᱮ ᱟᱡᱟᱜ ᱚᱱᱛᱚᱨ ᱵᱮᱛᱷᱟ ᱟᱨ ᱡᱩᱜᱽ ᱨᱮᱭᱟᱜ ᱵᱮᱛᱷᱟ ᱦᱚᱸ ᱟᱹᱰᱤ ᱥᱚᱨᱚᱥ ᱛᱮᱜᱮ ᱥᱚᱫᱚᱨ ᱟᱠᱟᱫᱟᱭ᱾ ᱵᱟᱨ ᱦᱚᱲ ᱵᱷᱤᱛᱤᱨ ᱨᱮ ᱥᱚᱱᱚᱛ ᱫᱩᱞᱟᱹᱲ ᱢᱮᱱᱟᱜ ᱠᱷᱟᱱ ᱛᱟᱺᱜᱤ ᱛᱟᱯᱟᱺᱜᱤ ᱦᱚᱸ ᱢᱮᱱᱟᱜ ᱜᱮᱭᱟ᱾ ᱤᱠᱷᱟᱹᱱ ᱛᱟᱺᱜᱤ ᱡᱚᱝ ᱪᱮ ᱢᱤᱫ ᱦᱚᱲ ᱦᱤᱡᱩᱜ ᱟᱭ ᱢᱮᱱᱛᱮ ᱠᱚᱭᱚᱜ ᱦᱚᱨ ᱠᱟᱜ ᱫᱚ ᱟᱹᱰᱤ ᱟᱸᱴ ᱜᱮ ᱟᱴᱠᱟᱨᱚᱜᱼᱟ᱾ ᱥᱟᱹᱨᱤ ᱜᱮ ᱦᱤᱡᱩᱜ ᱟᱭ ᱢᱮᱱᱛᱮ ᱩᱱᱤ ᱞᱟᱹᱜᱤᱫ ᱡᱷᱚᱛᱚᱣᱟᱜ ᱥᱚᱡᱽ ᱠᱟᱛᱮ, ᱥᱟᱯᱲᱟᱣ ᱠᱟᱛᱮ ᱛᱟᱺᱜᱤ ᱡᱚᱝ ᱨᱮ ᱛᱤᱱᱟᱹᱜ ᱨᱟᱹᱥᱠᱟᱹ ᱛᱟᱦᱮᱱᱟ, ᱦᱟᱱᱟᱥ ᱦᱚᱸ ᱩᱱᱟᱹᱜ ᱜᱮ ᱛᱟᱦᱮᱱᱟ᱾ ᱛᱚᱵᱮ ᱡᱟᱦᱟᱸᱭᱮᱢ ᱥᱤᱵᱤᱞᱟᱭᱟ, ᱩᱱᱤ ᱫᱚ ᱦᱤᱡᱩᱜ ᱜᱮᱭᱟ ᱢᱮᱱᱛᱮ ᱢᱚᱱᱮ ᱨᱮ ᱟᱥᱟ ᱫᱚᱦᱚ ᱠᱟᱛᱮ ᱟᱡᱟᱜ ᱦᱤᱡᱩᱜ ᱵᱮᱲᱟ ᱯᱟᱨᱚᱢᱚᱜ ᱨᱮᱦᱚᱸ ᱱᱚᱝᱠᱟ ᱟᱹᱭᱠᱟᱹᱣᱜᱼᱟ ᱯᱟᱞᱮ ᱪᱚᱭ ᱦᱤᱡᱩᱜ ᱜᱮ᱾ ᱱᱚᱝᱠᱟ ᱟᱸᱥ ᱫᱚᱦᱚ ᱠᱟᱛᱮ ᱜᱮ ᱚᱱᱚᱬᱦᱤᱭᱟᱹ ᱫᱚ ᱦᱤᱡᱩᱜ ᱵᱮᱲᱟ ᱯᱟᱨᱚᱢ ᱠᱟᱛᱮ ᱧᱤᱫᱟᱹ ᱛᱟᱞᱟ ᱟᱫᱷᱟᱭᱮᱱ ᱜᱮᱭᱟ, ᱮᱱᱦᱚᱸ ᱛᱟᱺᱜᱤ ᱟᱠᱟᱫᱮ ᱩᱱᱤ᱾ ᱛᱚᱵᱮ ᱫᱩᱞᱟᱹᱲ ᱛᱟᱭ ᱫᱚ ᱢᱮᱞᱚ ᱢᱮᱪᱚ ᱵᱟᱭ ᱥᱮᱴᱮᱨ ᱞᱮᱱᱟ, ᱚᱱᱟᱛᱮ ᱫᱩᱠ ᱥᱟᱶᱮ ᱢᱮᱱ ᱮᱫᱟ ᱚᱱᱚᱬᱦᱤᱭᱟᱹ, ᱵᱟᱰᱟᱭ ᱠᱤᱫᱟᱹᱧ ᱟᱹᱰᱤ ᱟᱢᱟᱜ ᱜᱚᱨᱚᱵ ᱢᱮᱱᱟᱜ ᱨᱩᱯ ᱨᱮᱭᱟᱜ, ᱠᱩᱠᱢᱩ ᱠᱟᱱᱟ ᱱᱚᱣᱟ ᱟᱹᱣᱲᱤᱭᱟᱜ ᱨᱩᱯ ᱵᱟᱦᱟ ᱜᱚᱥᱚ ᱪᱟᱵᱟᱜ᱾ ᱨᱩᱯ ᱫᱚ ᱵᱟᱦᱟ ᱞᱮᱠᱟ, ᱚᱠᱛᱚ ᱥᱮᱴᱮᱨ ᱞᱮᱱᱠᱷᱟᱱ ᱜᱚᱥᱚ ᱢᱚᱥᱚᱫᱚᱜᱼᱟ᱾ ᱡᱩᱣᱟᱹᱱ ᱦᱚᱸ ᱚᱱᱠᱟᱜᱮ ᱥᱮᱨᱢᱟ ᱨᱤᱢᱤᱞ ᱞᱮᱠᱟ ᱢᱤᱫ ᱜᱷᱩᱲᱤ ᱛᱟᱦᱮᱱᱟ, ᱟᱨᱦᱚᱸ ᱚᱴᱟᱝ ᱜᱚᱫᱚᱜᱼᱟ ᱚᱠᱟ ᱥᱟᱺᱜᱤᱧ ᱥᱮᱫ᱾ ᱚᱱᱟᱛᱮ ᱟᱞᱚᱢ ᱜᱚᱨᱚᱵᱟ, ᱱᱚᱣᱟ ᱦᱟᱥᱟ ᱦᱚᱲᱢᱚ ᱦᱟᱥᱟ ᱨᱮᱜᱮ ᱢᱮᱴᱟᱣᱚᱜᱼᱟ, ᱚᱱᱟ ᱠᱷᱟᱹᱛᱤᱨ ᱩᱱᱟᱹᱜ ᱜᱚᱨᱚᱵ ᱪᱮᱫᱟᱜ? ᱥᱟᱹᱨᱤ ᱥᱟᱹᱨᱤ ᱟᱹᱨᱤ ᱟᱹᱰᱤ ᱥᱚᱨᱚᱥ ᱦᱚᱲᱢᱚ ᱫᱩᱞᱟᱹᱲ ᱵᱮᱱᱟᱜ ᱦᱟᱥᱟ, ᱮᱱᱦᱚᱸ ᱫᱩᱞᱟᱹᱲ ᱪᱮᱠᱟᱛᱮ ᱪᱚ ᱵᱟᱢ ᱦᱮᱡ ᱞᱮᱱ ᱢᱮᱞᱚ ᱢᱮᱪᱚ᱾ ᱱᱚᱣᱟ ᱡᱤᱭᱚᱱ ᱵᱟᱨᱥᱤᱧ ᱫᱤᱱ ᱟᱹᱨᱥᱤ ᱞᱮᱠᱟ ᱨᱟᱹᱯᱩᱫᱚᱜ ᱞᱮᱱᱠᱷᱟᱱ ᱵᱟᱭ ᱡᱩᱲᱟᱹᱣᱚᱜᱼᱟ᱾ ᱡᱚᱛᱚᱣᱟᱜ ᱵᱟᱰᱟᱭ ᱛᱩᱞᱩᱡ ᱪᱮᱫᱟᱜ ᱤᱧ ᱦᱚᱸ ᱠᱚᱭᱚᱜ ᱦᱚᱨ ᱨᱮ, ᱚᱠᱚᱭ ᱠᱚᱭᱚᱜ ᱦᱚᱨ ᱨᱮ ᱢᱤᱱᱟᱹᱧᱟ? ᱚᱱᱚᱬᱦᱤᱭᱟᱹ ᱫᱚ ᱱᱚᱣᱟ ᱡᱤᱭᱚᱱ ᱪᱮᱫ ᱞᱮᱠᱟ ᱵᱟᱰᱟᱭ ᱴᱷᱤᱠ ᱠᱮᱫᱟᱭ? ᱵᱟᱝᱢᱟ ᱱᱚᱣᱟ ᱡᱤᱣᱤ ᱫᱚ ᱡᱷᱟᱨᱱᱟ ᱫᱟᱜ ᱞᱮᱠᱟ᱾ ᱡᱷᱟᱨᱱᱟ ᱜᱟᱰᱟ ᱡᱮᱢᱚᱱ ᱥᱟᱹᱢᱩᱫ ᱥᱟᱶ ᱢᱮᱥᱟᱜᱼᱟ, ᱛᱟᱣᱟᱜ ᱛᱟᱨᱠᱚ ᱞᱤᱸᱜᱤᱱ ᱠᱟᱱᱟ, ᱚᱱᱠᱟᱜᱮ ᱢᱟᱱᱣᱟ ᱡᱤᱭᱚᱱ ᱦᱚᱸ᱾ ᱡᱤᱭᱚᱱ ᱪᱚ ᱡᱷᱟᱨᱱᱟ ᱠᱟᱱᱟ, ᱛᱟᱣᱟᱜ ᱛᱟᱨᱠᱚ ᱞᱟᱦᱟᱜ ᱠᱟᱱᱟ, ᱛᱤᱭᱩᱜ ᱞᱟᱹᱜᱤᱫ ᱟᱫᱷᱟ ᱡᱟᱞᱟ, ᱥᱩᱠ ᱫᱩᱠ ᱟᱹᱲᱤ ᱛᱟᱞᱟ᱾ ᱡᱤᱭᱚᱱ ᱫᱚ ᱱᱚᱝᱠᱟᱱ ᱜᱮᱭᱟ, ᱥᱩᱠ ᱫᱩᱠ ᱛᱟᱞᱟ ᱛᱮᱜᱮ ᱵᱩᱡᱷᱟᱹᱣ ᱛᱮ ᱦᱩᱭᱩᱜᱼᱟ᱾ ᱛᱚᱵᱮ ᱡᱟᱦᱟᱸ ᱫᱤᱥᱚᱢ ᱪᱮᱛᱟᱱ ᱨᱮ ᱱᱚᱣᱟ ᱠᱚ ᱡᱷᱚᱛᱚᱣᱟᱜ ᱟᱹᱭᱠᱟᱹᱣ ᱫᱟᱲᱮᱭᱟᱜ ᱠᱟᱱᱟ, ᱚᱱᱟ ᱵᱷᱟᱨᱚᱛ ᱫᱤᱥᱚᱢ ᱞᱟᱹᱜᱤᱫ ᱟᱵᱚᱣᱟᱜ ᱫᱩᱞᱟᱹᱲ ᱟᱨ ᱟᱡ ᱨᱚᱯᱷᱟᱭ ᱫᱚᱦᱚᱭ ᱠᱟᱹᱢᱤ ᱫᱚ ᱟᱵᱚ ᱡᱚᱛᱚ ᱠᱚᱣᱟᱜ ᱠᱟᱱ ᱜᱮᱭᱟ᱾ ᱚᱱᱚᱬᱦᱤᱭᱟᱹ ᱦᱚᱸ ᱵᱷᱟᱨᱚᱛ ᱟᱭᱳ ᱫᱚ ᱟᱹᱰᱤ ᱜᱮ ᱫᱩᱞᱟᱹᱲᱮᱭᱟᱭ᱾ ᱱᱩᱭ ᱜᱮ ᱡᱚᱛᱚ ᱫᱤᱥᱚᱢ ᱠᱷᱚᱱᱟᱜ ᱮ ᱥᱚᱨᱚᱥᱟ ᱢᱮᱱᱛᱮ ᱢᱮᱱ ᱮᱫᱟᱭ᱾ ᱥᱚᱨᱚᱥ ᱜᱮᱭᱟ ᱵᱷᱟᱨᱚᱛ ᱫᱤᱥᱚᱢ ᱡᱚᱛᱚ ᱠᱷᱚᱱᱟᱜ, ᱥᱟᱡᱟᱣ ᱟᱠᱟᱱ ᱥᱟᱱᱟᱢᱟᱜ ᱛᱮ ᱡᱚᱛᱚ ᱠᱷᱚᱱᱟᱜ᱾ ᱵᱷᱟᱨᱚᱛ ᱞᱮᱠᱟ ᱵᱷᱟᱨᱚᱛ ᱜᱮᱪᱚ ᱱᱚᱰᱮ ᱢᱮᱱᱟᱜ, ᱡᱚᱦᱟᱨ ᱡᱚᱦᱟᱨ ᱵᱷᱟᱨᱚᱛ ᱫᱤᱥᱚᱢ ᱚᱱᱛᱚᱨ ᱠᱷᱚᱱᱟᱜ᱾ ᱠᱷᱟᱹᱞᱤ ᱫᱤᱥᱚᱢ ᱫᱩᱞᱟᱹᱲ ᱥᱩᱢᱩᱝ ᱫᱚ ᱵᱟᱝ, ᱫᱤᱥᱚᱢ ᱥᱩᱥᱟᱹᱨ ᱵᱟᱠᱷᱨᱟ ᱦᱚᱸᱭ ᱩᱫᱽᱜᱟᱹᱣ ᱟᱠᱟᱫ ᱠᱚᱣᱟ ᱡᱚᱛᱚ ᱠᱚ᱾ ᱫᱤᱥᱚᱢ ᱨᱮᱭᱟᱜ ᱫᱩᱞᱟᱹᱲ ᱥᱟᱹᱨᱤᱭᱟᱜ ᱥᱚᱨᱚᱥ ᱜᱮᱭᱟ ᱡᱚᱛᱚ ᱠᱷᱚᱱᱟᱜ, ᱟᱹᱰᱤ ᱵᱷᱟᱜᱽ ᱛᱮ ᱛᱷᱚᱲᱟ ᱧᱟᱢᱚᱜ ᱩᱠᱛᱤ ᱱᱚᱣᱟ ᱥᱩᱥᱟᱹᱨ ᱨᱮᱭᱟᱜ᱾ ᱟᱢᱟᱜ ᱛᱤᱨᱮ ᱵᱤᱡᱽᱞᱤ ᱨᱮᱭᱟᱜ ᱟᱹᱡᱽᱜᱩᱛ ᱫᱟᱲᱮ ᱢᱮᱱᱟᱜ ᱛᱤᱱᱟᱹᱜ, ᱧᱩᱨ ᱢᱮ ᱫᱤᱥᱚᱢ ᱵᱟᱹᱭᱨᱤ ᱵᱚᱦᱚᱜ ᱵᱷᱚᱞᱟ ᱪᱮᱠᱟᱛᱮ ᱱᱟᱥᱮ ᱵᱟᱧᱪᱟᱣ᱾ ᱱᱚᱣᱟ ᱚᱱᱚᱬᱦᱮ ᱠᱷᱚᱸᱰ ᱠᱚᱨᱮ ᱠᱷᱚᱱ ᱜᱮ ᱵᱟᱰᱟᱭᱚᱜᱼᱟ, ᱵᱟᱹᱵᱩᱞᱟᱞ ᱢᱩᱨᱢᱩ ᱥᱟᱶᱦᱮᱫ ᱦᱟᱨᱟᱵᱩᱨᱩ ᱛᱟᱞᱟᱛᱮ ᱡᱩᱣᱟᱹᱱ ᱠᱚᱭ ᱩᱫᱽᱜᱟᱹᱣ ᱟᱠᱟᱫ ᱠᱚᱣᱟ᱾ ᱟᱡᱟᱜ ᱫᱤᱥᱚᱢ ᱫᱩᱞᱟᱹᱲ, ᱥᱟᱶᱛᱟ ᱥᱩᱥᱟᱹᱨ ᱟᱨ ᱥᱤᱨᱡᱚᱱ ᱨᱮᱭᱟᱜ ᱪᱚᱨᱚᱠ ᱪᱮᱦᱨᱟ ᱨᱩᱯ ᱠᱚ ᱟᱹᱰᱤ ᱪᱚᱨᱚᱠ ᱜᱮᱭ ᱚᱞ ᱵᱟᱹᱭ ᱟᱠᱟᱫᱼᱟ, ᱡᱟᱦᱟᱸ ᱫᱚ ᱢᱚᱱᱮ ᱡᱤᱣᱤ ᱠᱚᱭ ᱦᱟᱛᱟᱣ ᱛᱤᱭᱳᱜ ᱜᱚᱫᱟ᱾ ᱠᱚᱨᱚᱛᱟᱞ ᱨᱟᱣᱟᱜ ᱠᱟᱱᱟ᱾ ᱠᱚᱨᱚᱛᱟᱞ ᱨᱟᱣᱟᱜ ᱠᱟᱱᱟ ᱫᱚ ᱦᱩᱰᱤᱧ ᱢᱟᱪᱷᱟ ᱥᱚᱦᱨᱟᱭ ᱥᱮᱨᱮᱧ ᱯᱩᱛᱷᱤ ᱠᱟᱱᱟ᱾ ᱥᱚᱦᱨᱟᱭ ᱨᱮᱫᱚ ᱠᱩᱞᱦᱤ ᱨᱮ ᱢᱚᱬᱮ ᱥᱤᱧ ᱢᱚᱬᱮ ᱧᱤᱫᱟᱹ ᱢᱟᱹᱫᱟᱹᱲᱤᱭᱟᱹ ᱠᱚ ᱡᱩᱨᱤ ᱛᱩᱢᱫᱟᱜ ᱠᱚ ᱨᱩᱭᱮᱫ ᱛᱟᱦᱮᱸᱫ᱾ ᱴᱟᱢᱟᱠᱤᱭᱟᱹ ᱦᱟᱜ ᱡᱩᱨᱤ ᱴᱟᱢᱟᱠ ᱜᱩᱰᱩᱵ ᱜᱩᱰᱩᱵ ᱥᱟᱰᱮ ᱠᱟᱱ ᱛᱟᱦᱮᱸ ᱠᱟᱱᱟ᱾ ᱟᱴᱟᱞ ᱟᱴᱟᱞ ᱥᱚᱦᱨᱟᱭ ᱮᱱᱮᱡ ᱠᱩᱲᱤ ᱠᱚᱣᱟᱜ ᱧᱚᱦᱚᱲ ᱧᱚᱦᱚᱲ ᱥᱮᱨᱮᱧ ᱟᱸᱡᱚᱢ ᱠᱟᱱ ᱛᱟᱦᱮᱸ ᱠᱟᱱᱟ ᱟᱨ ᱩᱱᱠᱩ ᱮᱱᱮᱡ ᱠᱩᱲᱤ ᱠᱚᱣᱟᱜ ᱠᱚᱨᱛᱟᱲ ᱠᱚ ᱨᱩᱭ ᱨᱮᱭᱟᱜ ᱨᱟᱣᱟ ᱟᱹᱛᱩ ᱠᱷᱚᱱ ᱜᱩᱨᱞᱟᱹᱣ ᱨᱟᱠᱟᱵ ᱠᱟᱛᱮ ᱥᱮᱨᱢᱟ ᱨᱮ ᱯᱚᱱᱚᱱ ᱱᱟᱠᱷᱟ ᱥᱮᱫ ᱚᱴᱟᱝ ᱯᱟᱥᱱᱟᱣ ᱪᱟᱞᱟᱜ ᱠᱟᱱ ᱛᱟᱦᱮᱸ ᱠᱟᱱᱟ᱾ ᱱᱮᱛᱟᱨ ᱦᱚᱸ ᱟᱫᱚᱢ ᱟᱫᱚᱢ ᱟᱹᱛᱩ ᱨᱮᱫᱚ ᱱᱚᱝᱠᱟ ᱜᱮ ᱦᱩᱭᱩᱜ ᱠᱟᱱᱟ᱾ ᱱᱚᱣᱟ ᱠᱚ ᱟᱸᱡᱚᱢ ᱠᱟᱛᱮ ᱟᱹᱫᱤᱵᱟᱹᱥᱤ ᱜᱚᱢᱠᱮ ᱫᱚ ᱟᱡᱟᱜ ᱰᱟᱺᱜᱩᱣᱟᱹ ᱡᱚᱦᱚᱜᱟᱜ ᱠᱟᱛᱷᱟᱭ ᱩᱭᱦᱟᱹᱨ ᱟᱠᱟᱫᱟ ᱟᱨ ᱚᱱᱟ ᱜᱮ ᱥᱮᱨᱮᱧ ᱞᱮᱠᱟᱛᱮ ᱥᱚᱫᱚᱨ ᱟᱠᱟᱫᱟᱭ᱾ ᱱᱚᱣᱟ ᱥᱮᱨᱮᱧ ᱠᱚ ᱚᱞ ᱠᱟᱛᱮ ᱪᱷᱟᱯᱟ ᱥᱚᱫᱚᱨ ᱟᱠᱟᱫ ᱠᱷᱟᱹᱛᱤᱨ ᱥᱮᱫᱟᱭᱟᱜ ᱥᱮᱨᱮᱧ ᱠᱚᱢᱟ ᱯᱚᱴᱚᱢ ᱫᱚᱦᱚ ᱟᱠᱟᱫ ᱜᱮᱭᱟᱭ, ᱥᱟᱶᱛᱮ ᱥᱟᱶᱦᱮᱫ ᱜᱚᱱᱚᱝ ᱦᱚᱸᱭ ᱰᱷᱮᱨ ᱟᱠᱟᱫ ᱜᱮᱭᱟ᱾ 62 ᱜᱚᱴᱮᱡ ᱥᱚᱦᱨᱟᱭ ᱥᱮᱨᱮᱧ ᱛᱟᱞᱟᱛᱮ ᱜᱷᱟᱨᱚᱸᱡᱽ ᱨᱮ, ᱥᱟᱶᱛᱟ ᱨᱮ, ᱱᱟᱹᱛᱩ ᱴᱚᱞᱟ ᱨᱮ, ᱫᱤᱥᱚᱢ ᱦᱚᱲ ᱠᱚ ᱥᱟᱶ ᱪᱮᱫ ᱞᱮᱠᱟ ᱫᱩᱯᱩᱞᱟᱹᱲ ᱡᱚᱯᱲᱟᱣ ᱥᱟᱹᱜᱟᱹᱭ ᱛᱟᱦᱮᱸ ᱠᱟᱱᱟ, ᱚᱱᱟᱭ ᱥᱚᱫᱚᱨ ᱟᱠᱟᱫᱟ᱾ ᱥᱮᱫᱟᱭ ᱫᱚ ᱥᱚᱦᱨᱟᱭ ᱯᱟᱨᱟᱵᱽ ᱨᱮ ᱵᱟᱦᱟ ᱟᱨ ᱛᱚᱣᱟ ᱦᱚᱸᱠᱚ ᱵᱚᱸᱜᱟ ᱟᱠᱚ ᱠᱟᱱ ᱛᱟᱦᱮᱸᱫ ᱵᱚᱸᱜᱟ ᱵᱩᱨᱩ ᱠᱚ᱾ ᱱᱩᱢ ᱠᱟᱛᱮ ᱱᱟᱲᱠᱟ ᱠᱟᱛᱮ ᱢᱟᱨᱟᱝ ᱵᱟᱹᱵᱩᱢ ᱦᱮᱡ ᱮᱱᱟ, ᱢᱟᱨᱟᱝ ᱱᱚᱲᱟᱜ ᱛᱟᱞᱟᱨᱮ ᱞᱤᱞᱤ ᱵᱤᱪᱷᱤ ᱠᱷᱚᱸᱰ ᱵᱮᱱᱟᱣ ᱢᱮ ᱦᱳ ᱵᱟᱹᱵᱩ᱾ ᱵᱟᱜᱟᱱ ᱨᱮᱭᱟᱜ ᱛᱚᱣᱟ ᱵᱟᱦᱟ, ᱠᱟᱭᱨᱟ ᱠᱚᱪᱟ ᱱᱟᱴᱟᱞ ᱵᱟᱦᱟ, ᱥᱤᱫ ᱛᱮᱦᱚᱸ ᱥᱤᱫ ᱢᱮ, ᱱᱟᱹᱜᱩ ᱛᱮᱦᱚᱸ ᱱᱟᱹᱜᱩᱭ ᱢᱮ ᱦᱳ ᱵᱟᱹᱵᱩ᱾ ᱜᱟᱹᱭ ᱛᱚᱣᱟ ᱵᱤᱛᱠᱤᱞ ᱛᱚᱣᱟ, ᱱᱟᱹᱜᱩ ᱛᱮᱦᱚᱸ ᱱᱟᱹᱜᱩᱭ ᱢᱮ, ᱱᱟᱵᱚᱨᱤᱱ ᱵᱚᱸᱜᱟ ᱵᱩᱨᱩ, ᱵᱟᱦᱟ ᱛᱚᱣᱟ ᱞᱟᱝ ᱵᱚᱸᱜᱟ ᱟᱠᱚᱣᱟ ᱦᱳ ᱵᱟᱹᱵᱩ᱾ ᱥᱮᱫᱟᱭ ᱡᱟᱦᱟᱸ ᱟᱠᱟᱞ ᱦᱩᱭ ᱞᱮᱱᱟ, ᱚᱱᱟ ᱨᱮᱭᱟᱜ ᱪᱤᱛᱟᱹᱨ ᱦᱚᱸ ᱢᱩᱨᱢᱩ ᱜᱚᱢᱠᱮ ᱱᱚᱣᱟ ᱥᱚᱦᱨᱟᱭ ᱥᱮᱨᱮᱧ ᱨᱮ ᱥᱚᱫᱚᱨ ᱟᱠᱟᱫᱟᱭ ᱟᱹᱰᱤ ᱵᱷᱟᱹᱜᱤ ᱞᱮᱠᱟ᱾ ᱥᱮᱸᱜᱮᱞ ᱥᱤᱛᱩᱝ ᱥᱤᱛᱩᱝ ᱛᱮ ᱵᱟᱲᱜᱮ ᱡᱚᱸᱰᱨᱟ ᱞᱚᱭᱮᱱ, ᱠᱷᱮᱛ ᱦᱩᱲᱩ ᱨᱚᱸᱜᱚᱭᱮᱱᱟ, ᱢᱟᱱᱣᱟ ᱞᱮ ᱨᱟᱜ ᱦᱚᱢᱚᱨᱮᱫ ᱦᱳ ᱪᱟᱸᱫᱚ, ᱜᱟᱨᱟ ᱡᱟᱞᱟ ᱨᱤᱢᱤᱞ ᱢᱮᱥᱮ᱾ ᱡᱟᱨᱜᱮ ᱡᱟᱹᱯᱩᱫ ᱡᱟᱹᱲᱤ ᱢᱮ, ᱡᱷᱚᱢᱚᱨ ᱡᱷᱚᱢᱚᱨ ᱫᱟᱜᱽ ᱢᱮᱥᱮ, ᱫᱷᱟᱹᱨᱛᱤ ᱪᱟᱸᱫᱚ ᱦᱟᱹᱨᱭᱟᱹᱲ ᱨᱩᱣᱟᱹᱲ ᱢᱮ ᱦᱳ ᱪᱟᱸᱫᱚ᱾ ᱡᱚᱛᱚᱣᱟᱜ ᱞᱚ ᱛᱚᱨᱚᱡᱚᱜ ᱪᱟᱵᱟᱭᱮᱱ ᱠᱷᱟᱹᱛᱤᱨ ᱜᱮ ᱦᱚᱲ ᱡᱤᱣᱤ ᱵᱟᱧᱪᱟᱣ ᱟᱹᱥᱩᱞᱚᱜ ᱞᱟᱹᱜᱤᱫ ᱟᱥᱟᱢ ᱛᱮᱠᱚ ᱪᱟᱞᱟᱣ ᱮᱱᱟ᱾ ᱚᱱᱟᱜᱮ ᱵᱟᱹᱵᱩᱞᱟᱞ ᱢᱩᱨᱢᱩᱭ ᱞᱟᱹᱭ ᱮᱫᱟ, ᱨᱟᱹᱥᱤᱱ ᱟᱹᱛᱩ ᱥᱟᱸᱜᱮ ᱠᱚᱲᱟ ᱪᱮᱫ ᱨᱮᱠᱚ ᱪᱮᱠᱟᱭᱮᱱᱟ, ᱛᱤᱨᱭᱳ ᱢᱩᱨᱞᱤ ᱞᱤᱴᱷᱩᱨ ᱥᱟᱰᱮ ᱵᱟᱹᱭ ᱵᱟᱹᱭ ᱛᱮ ᱛᱷᱤᱨ ᱩᱛᱟᱹᱨᱮᱱᱟ ᱫᱟᱹᱭ᱾ ᱜᱟᱹᱪᱷᱤ ᱡᱚᱸᱰᱨᱟ ᱜᱚᱡ ᱮᱱᱟ, ᱜᱮᱞᱮ ᱦᱳᱲᱳ ᱢᱟᱨᱟᱭᱮᱱᱟ, ᱱᱟᱛᱳ ᱠᱚᱲᱟ ᱱᱟᱠᱟᱞ ᱛᱮ ᱟᱥᱟᱢ ᱛᱮᱠᱚ ᱫᱟᱹᱲ ᱪᱟᱵᱟ ᱠᱮᱫ ᱱᱟ ᱫᱟᱹᱭ᱾ ᱱᱚᱝᱠᱟ ᱜᱮ ᱫᱤᱥᱚᱢ ᱨᱮᱭᱟᱜ ᱥᱩᱠ ᱫᱩᱠ ᱨᱮᱭᱟᱜ ᱠᱟᱛᱷᱟ ᱠᱚ ᱚᱞ ᱥᱚᱫᱚᱨ ᱟᱠᱟᱫᱟᱭ ᱠᱚᱨᱚᱛᱟᱞ ᱨᱟᱣᱟᱜ ᱠᱟᱱᱟ ᱥᱚᱦᱨᱟᱭ ᱥᱮᱨᱮᱧ ᱯᱩᱛᱷᱤ ᱨᱮᱫᱚ᱾ ᱥᱟᱱᱛᱟᱲᱤ ᱯᱟᱹᱨᱥᱤ ᱟᱹᱠᱤᱞ᱾ ᱥᱟᱱᱛᱟᱲᱤ ᱯᱟᱹᱨᱥᱤ ᱟᱹᱠᱤᱞ ᱯᱩᱛᱷᱤ ᱨᱮᱫᱚ ᱦᱚᱲ ᱯᱟᱹᱨᱥᱤ ᱨᱮᱭᱟᱜ ᱩᱱᱩᱨᱩᱢ, ᱯᱟᱹᱨᱥᱤ ᱨᱮᱭᱟᱜ ᱦᱟᱹᱱᱟᱹᱴᱤᱧ, ᱠᱷᱩᱸᱴ ᱨᱮᱭᱟᱜ ᱦᱟᱹᱱᱟᱹᱴᱤᱧ, ᱯᱟᱹᱨᱥᱤ ᱟᱹᱠᱤᱞ ᱨᱮᱭᱟᱜ ᱩᱱᱩᱨᱩᱢ ᱟᱨ ᱯᱟᱹᱨᱥᱤ ᱟᱹᱠᱤᱞ ᱨᱮᱭᱟᱜ ᱪᱟᱸᱜᱟ ᱠᱚ ᱤᱫᱤ ᱠᱟᱛᱮ ᱚᱞ ᱢᱮᱱᱟᱜᱼᱟ᱾ ᱢᱚᱴᱟᱢᱩᱴᱤ ᱛᱮ ᱧᱮᱞ ᱞᱮᱠᱷᱟᱱ ᱥᱟᱱᱛᱟᱲᱤ ᱯᱟᱹᱨᱥᱤ ᱥᱟᱬᱮᱥ ᱨᱮᱭᱟᱜ ᱩᱱᱩᱨᱩᱢ ᱜᱮ ᱱᱚᱣᱟ ᱯᱩᱛᱷᱤ ᱫᱚ᱾ ᱫᱤᱥᱚᱢ ᱵᱷᱚᱠᱛᱟ᱾ ᱫᱤᱥᱚᱢ ᱵᱷᱚᱠᱛᱟ ᱫᱚ ᱟᱹᱫᱤᱵᱟᱹᱥᱤ ᱜᱚᱢᱠᱮᱭᱟᱜ ᱠᱟᱹᱦᱱᱤ ᱯᱩᱛᱷᱤ ᱠᱟᱱᱟ᱾ 11ᱴᱟᱝ ᱠᱟᱹᱦᱱᱤ ᱢᱮᱱᱟᱜᱼᱟ ᱱᱚᱣᱟ ᱨᱮᱫᱚ᱾ ᱫᱤᱥᱚᱢ ᱵᱷᱚᱠᱛᱟ, ᱦᱮᱸᱫᱮ ᱜᱟᱹᱭ, ᱥᱚᱜᱮ ᱥᱚᱱᱟ, ᱧᱮᱯᱮᱞ ᱟᱯᱟᱛ, ᱨᱮᱸᱜᱮᱡ ᱦᱚᱯᱚᱱ ᱮᱨᱟ, ᱫᱟᱱ, ᱤᱱᱴᱟᱨᱵᱷᱤᱭᱩ, ᱯᱩᱱᱭᱟ ᱠᱩᱠᱞᱤ, ᱞᱟᱸᱜᱟ ᱯᱷᱟᱨᱱᱟᱣ, ᱠᱚᱲᱟ, ᱜᱚᱡ ᱠᱷᱚᱱ ᱡᱤᱣᱤᱫ ᱠᱟᱹᱦᱱᱤ ᱠᱚᱫᱚ ᱟᱹᱰᱤ ᱱᱟᱯᱟᱭ ᱱᱟᱯᱟᱭᱟ᱾ ᱱᱚᱣᱟ ᱱᱟᱯᱟᱭ ᱠᱟᱹᱦᱱᱤ ᱛᱟᱞᱟᱛᱮ ᱥᱚᱢᱟᱡᱽ ᱟᱨ ᱫᱤᱥᱚᱢ ᱨᱮᱭᱟᱜ ᱵᱩᱜᱤ ᱵᱟᱹᱲᱤᱡ ᱠᱚ ᱥᱚᱫᱚᱨ ᱟᱠᱟᱫᱟᱭ᱾ ᱫᱤᱥᱚᱢ ᱯᱷᱩᱨᱜᱟᱹᱞ ᱢᱟᱲᱟᱝ ᱨᱮᱫᱚ ᱟᱵᱚ ᱦᱚᱲ ᱦᱚᱯᱚᱱ ᱠᱚᱣᱟᱜ ᱫᱤᱥᱚᱢ ᱵᱷᱚᱠᱛᱟ ᱪᱮ ᱫᱤᱥᱚᱢ ᱫᱩᱞᱟᱹᱲ ᱟᱹᱰᱤ ᱛᱮᱫ ᱜᱮ ᱛᱟᱦᱮᱸ ᱠᱟᱱᱟ᱾ ᱫᱤᱥᱚᱢ ᱠᱷᱟᱹᱛᱤᱨ ᱛᱤᱞᱠᱟᱹ ᱢᱩᱨᱢᱩ, ᱥᱤᱫᱚ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ ᱟᱨ ᱵᱷᱟᱭᱚᱨ ᱢᱩᱨᱢᱩ ᱛᱮᱠᱚ ᱟᱠᱚᱣᱟᱜ ᱡᱤᱣᱤ ᱠᱚ ᱟᱞᱟᱭ ᱞᱮᱫ ᱛᱮ ᱢᱟᱭᱟᱢ ᱜᱚᱦᱟ ᱠᱟᱛᱮ ᱢᱮᱱᱟᱜ ᱠᱚᱣᱟ᱾ ᱤᱠᱷᱟᱹᱱ ᱫᱤᱥᱚᱢ ᱥᱟᱹᱫᱷᱤᱱ ᱛᱟᱭᱚᱢ ᱯᱟᱞᱮ ᱟᱵᱚ ᱦᱚᱲ ᱠᱚᱣᱟᱜ ᱢᱟᱭᱟᱢ ᱫᱚ ᱨᱟᱲᱮᱡ ᱮᱱᱟ᱾ ᱚᱱᱟ ᱠᱷᱟᱹᱛᱤᱨ ᱜᱮ ᱱᱤᱛᱚᱜ ᱡᱩᱜᱽ ᱨᱮᱫᱚ ᱟᱨ ᱫᱤᱥᱚᱢ ᱵᱷᱚᱠᱛᱟ ᱪᱮ ᱫᱤᱥᱚᱢ ᱨᱩᱠᱷᱤᱭᱟᱹ ᱪᱮ ᱟᱨ ᱵᱟᱝᱢᱟ ᱫᱤᱥᱚᱢ ᱥᱟᱝ ᱟᱣᱟᱨᱤᱡ ᱦᱚᱲ ᱜᱮ ᱵᱟᱝ ᱠᱚ ᱧᱮᱞᱚᱜ ᱠᱟᱱᱟ᱾ ᱱᱚᱝᱠᱟᱱ ᱩᱭᱦᱟᱹᱨ ᱠᱚᱜᱮ ᱢᱮᱱᱟᱜᱼᱟ ᱫᱤᱥᱚᱢ ᱵᱷᱚᱠᱛᱟ ᱠᱟᱹᱦᱱᱤ ᱯᱩᱛᱷᱤ ᱨᱮᱫᱚ᱾ ᱵᱟᱹᱵᱩᱞᱟᱞ ᱢᱩᱨᱢᱩᱣᱟᱜ ᱥᱟᱶᱦᱮᱫ ᱠᱚ ᱯᱟᱲᱦᱟᱣ ᱞᱮᱠᱟᱛᱮ ᱵᱟᱲᱟᱭᱚᱜᱼᱟ ᱡᱮ ᱟᱡ ᱫᱚ ᱢᱤᱫ ᱜᱟᱹᱠᱷᱩᱲ ᱜᱮᱭ ᱛᱟᱦᱮᱸ ᱠᱟᱱᱟ, ᱪᱮᱫᱟᱜ ᱵᱟᱝᱢᱟ ᱟᱡᱟᱜ ᱚᱞ ᱨᱮ ᱢᱤᱫᱴᱟᱝ ᱵᱷᱮᱜᱟᱨ ᱥᱤᱵᱤᱞ ᱵᱚ ᱧᱟᱢ ᱫᱟᱲᱮᱭᱟᱜᱼᱟ᱾ ᱟᱡᱟᱜ ᱥᱟᱶᱦᱮᱫ ᱦᱟᱨᱟᱵᱩᱨᱩᱭ ᱨᱮ ᱠᱩᱨᱩᱢᱩᱴᱩ ᱠᱷᱟᱹᱛᱤᱨ ᱟᱹᱰᱤ ᱟᱹᱰᱤ ᱢᱟᱹᱱ, ᱥᱟᱨᱦᱟᱣ, ᱢᱟᱹᱱ ᱥᱟᱠᱟᱢ ᱟᱨ ᱥᱤᱨᱯᱟᱹ ᱠᱚᱭ ᱧᱟᱢ ᱟᱠᱟᱫᱟ᱾ ᱚᱱᱟ ᱠᱚ ᱵᱷᱤᱛᱨᱤ ᱨᱮ ᱵᱤᱠᱨᱚᱢᱥᱤᱞᱟ ᱦᱤᱱᱫᱤ ᱵᱤᱫᱽᱫᱟᱯᱤᱴᱷ, ᱜᱟᱱᱫᱷᱤᱱᱚᱜᱚᱨ, ᱵᱷᱟᱜᱚᱞᱯᱩᱨ ᱠᱷᱚᱱ ᱵᱤᱫᱽᱫᱟ ᱵᱟᱪᱚᱥᱯᱚᱛᱤ, ᱵᱤᱦᱟᱨ ᱥᱚᱨᱠᱟᱨᱟᱜ ᱨᱟᱡᱽᱵᱷᱟᱥᱟ ᱵᱤᱵᱷᱟᱜᱽ ᱥᱮᱫ ᱠᱷᱚᱱ 1985 ᱠᱷᱚᱱ 86 ᱨᱮ ᱥᱤᱨᱯᱟᱹ ᱟᱨ 1990 ᱥᱟᱞ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱢᱟᱹᱱ ᱥᱤᱨᱯᱟᱹ ᱠᱚ ᱪᱟᱞ ᱟᱫᱮ ᱛᱟᱦᱮᱸᱫ᱾ ᱱᱩᱭ ᱱᱟᱢᱰᱟᱠ ᱥᱟᱶᱦᱮᱫ ᱵᱷᱚᱠᱛᱟ ᱫᱚ 2009 ᱥᱟᱞ ᱨᱮ ᱜᱩᱨ ᱮᱱᱟᱭ᱾ ᱜᱩᱨ ᱟᱠᱟᱱ ᱨᱮᱦᱚᱸᱭ ᱥᱟᱶᱦᱮᱫ ᱜᱚᱦᱟ ᱞᱮᱠᱟᱛᱮ ᱧᱩᱛᱩᱢ ᱫᱚ ᱛᱟᱭ ᱜᱷᱟᱱᱮᱠ ᱦᱟᱹᱨ ᱦᱟᱞᱟᱝ ᱮᱫᱟ ᱟᱪᱮᱫ ᱠᱚ ᱥᱟᱶ ᱥᱟᱶᱦᱮᱫ ᱫᱩᱞᱟᱹᱲᱤᱭᱟᱹ ᱠᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾